ᱡᱚᱦᱟᱨ, ᱟᱹᱞᱤᱧ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱛᱚ ᱟᱵᱚ ᱵᱟᱵᱚᱱᱜᱷᱟᱴᱤ ᱨᱮ ᱡᱟᱦᱟᱸ ᱦᱮᱱᱟᱜ ᱟᱠᱟᱫᱼᱟ ᱱᱟᱦᱟᱜ ᱛᱟᱵᱚ ᱢᱟᱨᱟᱝ ᱦᱟᱥᱯᱟᱛᱟᱞ ᱟᱨ ᱵᱟᱝ ᱩᱯᱚᱠᱷᱚᱸᱰ ᱪᱤᱠᱤᱛᱥᱟᱞᱚᱭ ᱡᱟᱦᱟᱸ ᱨᱟᱭᱨᱚᱝᱯᱩᱨ ᱨᱮ ᱦᱮᱱᱟᱜ ᱟᱠᱟᱫᱼᱟ, ᱱᱚᱣᱟ ᱦᱚᱥᱯᱤᱴᱟᱞ ᱨᱮ ᱟᱵᱚᱨᱮᱱ ᱡᱟᱦᱟᱸ ᱰᱮᱞᱤᱵᱷᱟᱨᱤ ᱯᱮᱥᱮᱱᱴ ᱠᱚᱵᱚᱱ ᱟᱹᱜᱩᱭᱮᱫ ᱠᱚᱣᱟ, ᱩᱱᱠᱩ ᱵᱚᱱ ᱮᱰᱢᱤᱴᱮᱫ ᱠᱚᱣᱟ ᱦᱚᱥᱯᱤᱴᱟᱞ ᱨᱮ᱾ ᱡᱮᱛᱮ ᱵᱮᱲᱮ ᱜᱤᱫᱽᱨᱟᱹ ᱠᱚ ᱟᱬᱜᱚᱱ ᱠᱟᱱᱟ, ᱤᱱᱟᱹ ᱚᱠᱛᱚ ᱟᱵᱚ ᱱᱚᱣᱟ ᱦᱚᱥᱯᱤᱴᱟᱞ ᱨᱮᱱ ᱡᱟᱦᱟᱸ ᱱᱟᱨᱥ ᱠᱚ ᱦᱮᱱᱟᱜ ᱟᱠᱟᱫ ᱠᱚᱣᱟ, ᱩᱱᱠᱩ ᱡᱟᱦᱟᱸ ᱱᱟᱦᱟᱜ ᱡᱟᱦᱟᱸᱭ ᱜᱤᱫᱽᱨᱟᱹᱭ ᱟᱬᱜᱚᱭᱮᱱᱟ, ᱩᱱᱠᱩ ᱠᱚ 1000-1500 ᱴᱟᱠᱟ ᱠᱚ ᱠᱚᱭᱮᱫ ᱠᱚᱣᱟ᱾ ᱟᱨ ᱱᱚᱣᱟ ᱵᱚᱱ ᱧᱮᱞ ᱟᱠᱟᱫᱼᱟ, ᱟᱨ ᱵᱚᱱ ᱱᱚᱜᱼᱚᱭ ᱦᱚᱞᱟ ᱵᱟᱝᱟ ᱢᱟᱦᱫᱮᱨ ᱦᱤᱞᱳᱜ ᱜᱮᱠᱚ ᱠᱚᱭ ᱞᱮᱫᱮᱭᱟ᱾ ᱟᱵᱚ ᱫᱚᱞᱥᱚᱨᱟ ᱨᱤᱱᱤᱡ ᱢᱤᱫ ᱯᱮᱥᱮᱱᱴ ᱮ ᱦᱮᱡ ᱞᱮᱱᱟ, ᱩᱱᱤ ᱠᱚ ᱠᱚᱭ ᱞᱮᱫᱮᱭᱟ 1500 ᱴᱟᱠᱟ᱾ ᱟᱫᱚ ᱦᱚᱞᱟ ᱚᱱᱟ 1500 ᱴᱟᱠᱟ ᱫᱚᱠᱚ ᱨᱩᱣᱟᱹᱲᱟᱫ ᱠᱚᱣᱟ᱾ ᱟᱨ ᱚᱱᱟ ᱥᱟᱶᱛᱮ ᱛᱮᱦᱮᱧ ᱟᱵᱚ ᱰᱮᱯᱩᱴᱤ ᱠᱚᱞᱮᱠᱴᱚᱨ ᱴᱷᱮᱱ ᱦᱚᱸ ᱵᱚᱱ ᱡᱚᱢᱟ ᱠᱮᱜᱼᱟ ᱡᱮ ᱱᱚᱣᱟ ᱚᱱᱱᱟᱭ ᱵᱤᱨᱳᱫᱷ ᱨᱮ ᱠᱟᱨᱡᱟᱱᱩᱥᱴᱷᱟᱱ ᱦᱟᱛᱟᱜ ᱢᱟ ᱟᱵᱚ CDM ᱥᱟᱨ ᱛᱟᱹᱠᱤᱱ ᱴᱷᱮᱱ᱾ ᱛᱚ ᱵᱚᱱ ᱧᱮᱞᱮᱜᱼᱟ ᱵᱚᱱ, ᱟᱨ ᱢᱟᱲᱟᱝ ᱥᱮᱫ ᱡᱩᱫᱤ ᱱᱚᱝᱠᱟ ᱠᱚ ᱤᱫᱤᱭᱟ ᱴᱟᱠᱟ ᱯᱩᱭᱥᱟᱹ ᱨᱟᱱ ᱢᱩᱨᱜᱟᱹᱱᱚᱜ ᱞᱟᱹᱜᱤᱫ, ᱮᱱᱠᱷᱟᱱ ᱱᱚᱣᱟ ᱤᱫᱤ ᱠᱟᱛᱮᱫ ᱟᱵᱚ ᱨᱚᱲ ᱨᱟᱥᱛᱟ ᱦᱚᱸ ᱡᱟᱢ ᱛᱮ ᱦᱩᱭ ᱟᱵᱚᱱᱟ᱾ ᱟᱨ ᱡᱟᱦᱟᱸᱭ ᱜᱮ ᱟᱨᱦᱚᱸ ᱟᱜᱟᱢᱤ ᱵᱷᱚᱵᱤᱥᱥᱚᱛ ᱛᱟᱵᱚᱱ ᱟᱵᱚᱨᱮᱱ ᱦᱚᱲ ᱠᱚ ᱠᱚᱭ ᱠᱚᱣᱟ, ᱟᱯᱮ ᱱᱤᱦᱟᱹᱛᱤ ᱯᱮ ᱡᱟᱱᱟᱣ ᱟᱞᱮᱭᱟ ᱟᱨ ᱟᱵᱚ ᱚᱱᱟ ᱤᱫᱤ ᱠᱟᱛᱮᱫ ᱱᱤᱦᱟᱹᱛᱤ ᱮᱠᱥᱚᱱ ᱵᱚᱱ ᱦᱟᱛᱟᱣᱟ᱾ ᱛᱮᱦᱮᱧ ᱱᱚᱰᱮ ᱧᱮᱞ ᱧᱟᱢ ᱮᱱᱟ ᱡᱟᱦᱟᱸ ᱡᱮ ᱟᱵᱚ ᱫᱟᱥᱱᱟᱛᱷ ᱵᱚᱭᱦᱟ ᱛᱟᱹᱠᱤᱱ ᱟᱨ ᱵᱟᱝᱢᱟ ᱟᱵᱚ ᱡᱟᱦᱟᱸ ᱢᱟᱥᱟ ᱟᱨᱢᱤ ᱠᱚᱣᱟᱜ ᱢᱮᱫ ᱱᱚᱡᱚᱨ ᱨᱮ ᱡᱟᱦᱟᱸ ᱦᱮᱡ ᱮᱱᱟ, ᱡᱟᱦᱟᱸ ᱫᱚ ᱨᱟᱭᱨᱚᱝᱯᱩᱨ ᱮᱨᱤᱭᱟ ᱨᱮᱱᱟᱜ ᱡᱚᱛᱚ ᱠᱷᱚᱱ ᱢᱟᱨᱟᱝ ᱦᱚᱥᱯᱤᱴᱟᱞ ᱢᱮᱱ ᱞᱮᱠᱷᱟᱱ ᱫᱚ ᱦᱩᱭᱩᱜ ᱠᱟᱱᱟ ᱨᱟᱭᱨᱚᱝᱯᱩᱨ ᱦᱚᱥᱯᱤᱴᱟᱞ᱾ ᱱᱚᱣᱟ ᱜᱮ ᱱᱟᱦᱟᱜ ᱢᱟᱨᱟᱝᱟ᱾ ᱟᱨ ᱱᱚᱰᱮ ᱜᱮ ᱟᱹᱰᱤ ᱟᱭᱢᱟ ᱦᱚᱥᱯᱤᱴᱟᱞ ᱠᱚᱨᱮ ᱠᱷᱚᱱ ᱡᱟᱦᱟᱸ ᱞᱮᱠᱟ ᱦᱟᱱᱛᱮ ᱜᱩᱨᱢᱟᱹᱭᱥᱤᱲᱤ ᱢᱮᱱ ᱵᱤᱱ, ᱡᱷᱚᱨᱟᱰᱤ ᱢᱮᱱ ᱢᱟ, ᱦᱟᱱᱛᱮ ᱛᱤᱨᱤᱝ ᱢᱮᱱ ᱢᱟ, ᱪᱮ ᱡᱟᱢᱫᱟ ᱦᱩᱭᱱᱟ, ᱪᱮ ᱵᱚᱦᱚᱲᱫᱟ ᱦᱩᱭᱱᱟ, ᱪᱮ ᱡᱷᱚᱨᱟᱰᱤ ᱦᱩᱭᱱᱟ, ᱮᱢᱟᱱ ᱟᱹᱰᱤ ᱟᱭᱢᱟ ᱴᱚᱴᱷᱟ ᱠᱚᱨᱮ ᱠᱷᱚᱱ ᱦᱚᱲ ᱦᱚᱯᱚᱱ ᱠᱚ ᱡᱤᱣᱤ ᱵᱟᱧᱪᱟᱣ ᱟᱥᱟ ᱤᱫᱤ ᱠᱟᱛᱮ ᱨᱟᱭᱨᱚᱝᱯᱩᱨ ᱦᱚᱥᱯᱤᱴᱟᱞ ᱛᱮᱠᱚ ᱦᱤᱡᱩᱜ ᱠᱟᱱᱟ᱾ ᱢᱮᱱᱠᱷᱟᱱ ᱨᱟᱭᱨᱚᱝᱯᱩᱨ ᱦᱚᱥᱯᱤᱴᱟᱞ ᱱᱩᱱᱟᱹᱜ ᱵᱟᱹᱲᱤᱡ ᱟᱨ ᱱᱩᱱᱟᱹᱜ ᱠᱷᱟᱨᱟᱯ ᱪᱟᱵᱟ ᱟᱠᱟᱱᱟ, ᱡᱟᱦᱟᱸ ᱡᱮ ᱛᱮᱦᱮᱧ ᱚᱱᱟ ᱧᱮᱞ ᱞᱮᱠᱷᱟᱱ ᱪᱮ ᱚᱱᱟ ᱩᱭᱦᱟᱹᱨ ᱞᱮᱠᱷᱟᱱ ᱟᱹᱰᱤ ᱵᱷᱟᱵᱽᱱᱟ ᱨᱮᱱᱟᱜ ᱢᱤᱫᱴᱟᱝ ᱢᱚᱦᱚᱞ ᱱᱚᱰᱮ ᱛᱤᱸᱜᱩ ᱨᱟᱠᱟᱵᱚᱜ ᱠᱟᱱᱟ᱾ ᱠᱟᱛᱷᱟ ᱱᱚᱝᱠᱟ ᱠᱟᱱᱟ, ᱛᱮᱦᱮᱧ ᱟᱵᱚ ᱨᱮᱸᱜᱮᱡ ᱚᱨᱮᱡ ᱦᱚᱲ ᱴᱟᱠᱟ ᱯᱩᱭᱥᱟᱹ ᱠᱚ ᱟᱹᱰᱤ ᱦᱟᱨᱠᱮᱛ ᱥᱟᱥᱮᱛ ᱠᱟᱛᱮ ᱵᱚᱱ ᱟᱨᱡᱟᱣ ᱠᱟᱜ ᱠᱟᱱᱟ᱾ ᱚᱠᱚᱭ ᱠᱚᱪᱚᱝ ᱫᱩᱠ ᱢᱩᱦᱤᱢ ᱱᱩᱱᱟᱹᱜ ᱢᱟᱨᱟᱝᱚᱜ ᱠᱟᱱᱟ ᱡᱮ ᱟᱨᱡᱟᱣ ᱟᱠᱟᱫ ᱴᱟᱠᱟ ᱯᱩᱭᱥᱟᱹ ᱦᱚᱸ ᱟᱹᱫᱷᱤ ᱩᱛᱟᱹᱨᱚᱜ ᱠᱟᱱᱟ᱾ ᱤᱱᱟᱹᱠᱷᱟᱱ ᱵᱚᱲᱦᱮ ᱟᱵᱚᱱ ᱴᱷᱮᱱ ᱥᱚᱨᱠᱟᱨᱟᱜ ᱩᱢᱩᱞ ᱛᱮ ᱡᱟᱦᱟᱸ ᱜᱮ ᱟᱵᱚᱣᱟᱜ BSKY card ᱢᱮᱱᱟᱜ ᱪᱮ ᱥᱚᱨᱠᱟᱨᱟᱜ ᱡᱳᱡᱚᱱᱟ ᱵᱷᱤᱛᱤᱨ ᱛᱮᱵᱚᱱ ᱨᱟᱱ ᱢᱩᱨᱜᱟᱹᱱᱚᱜ ᱠᱟᱱᱟ, ᱥᱚᱨᱠᱟᱨᱟᱜ ᱰᱟᱠᱛᱚᱨ ᱠᱷᱟᱱᱟ ᱨᱮ ᱵᱤᱱᱟᱹ ᱴᱟᱠᱟᱛᱮ, ᱵᱤᱱᱟᱹ ᱜᱚᱱᱚᱝ ᱛᱮ ᱱᱟᱯᱟᱭ ᱟᱵᱚ ᱪᱤᱠᱤᱛᱥᱟ ᱵᱚᱱ ᱧᱟᱢ ᱫᱟᱲᱮᱭᱟᱜ ᱠᱟᱱᱟ᱾ ᱚᱱᱠᱟᱜᱮ ᱟᱵᱚ ᱡᱟᱦᱟᱸ ᱰᱮᱞᱤᱵᱷᱟᱨᱤ ᱟᱠᱟᱱ ᱢᱮᱱᱟᱜ ᱟᱠᱟᱫ ᱠᱚ, ᱡᱟᱦᱟᱸ ᱯᱮᱥᱮᱱᱴ ᱠᱚ, ᱟᱭᱳ ᱦᱚᱲ ᱠᱚ, ᱛᱮᱦᱮᱧ ᱩᱱᱠᱩ ᱱᱟᱣᱟ ᱜᱤᱫᱽᱨᱟᱹ ᱱᱚᱣᱟ ᱫᱩᱱᱤᱭᱟᱹ ᱫᱷᱟᱹᱨᱛᱤ ᱛᱮ ᱟᱬᱜᱚᱱ ᱞᱟᱹᱜᱤᱫ ᱛᱮ ᱩᱱᱠᱩ ᱱᱚᱣᱟ ᱦᱚᱥᱯᱤᱴᱟᱞ ᱛᱮᱦᱚᱸ ᱠᱚ ᱦᱤᱡᱩᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱱᱚᱰᱮ ᱡᱟᱦᱟᱸ ᱢᱮᱱᱟᱜ ᱠᱚᱣᱟ ᱥᱴᱟᱯ ᱱᱟᱨᱥ ᱠᱚ ᱟᱨ ᱵᱟᱝᱢᱟ ᱩᱱᱠᱩ ᱰᱟᱠᱛᱚᱨ ᱠᱚ ᱪᱮ ᱮᱢᱟᱱ ᱛᱮᱢᱟᱱ ᱡᱟᱦᱟᱸ ᱚᱸᱰᱮᱱ ᱠᱚ ᱥᱴᱟᱯ ᱵᱷᱤᱛᱤᱨ ᱨᱮ, ᱩᱱᱠᱩ ᱢᱤᱫᱴᱟᱝ ᱱᱚᱝᱠᱟ ᱡᱩᱢᱲᱤ ᱠᱚ ᱯᱟᱹᱨᱠᱟᱹᱣ ᱟᱠᱟᱱᱟ, ᱢᱟᱱᱮ ᱯᱩᱭᱥᱟᱹ ᱠᱚ ᱠᱚᱭᱮᱫ ᱠᱚᱣᱟ᱾ ᱛᱮᱦᱮᱧ ᱢᱤᱫᱴᱤᱡ ᱡᱩᱫᱤ ᱰᱮᱞᱤᱵᱷᱟᱨᱤ ᱞᱟᱹᱜᱤᱫ ᱛᱮ ᱦᱮᱡ ᱟᱠᱟᱱᱟᱭ ᱢᱤᱫᱴᱤᱡ ᱟᱭᱳ ᱦᱚᱲ, ᱩᱱᱤ ᱠᱚ ᱢᱮᱛᱟᱭᱟ ᱡᱮ ᱟᱢ ᱯᱩᱭᱥᱟᱹ ᱮᱢᱟ ᱞᱮᱢᱮ 1000 ᱴᱟᱠᱟ, 1500 ᱴᱟᱠᱟ, ᱮᱱᱠᱷᱟᱱ ᱟᱢᱤᱡ ᱱᱩᱭ ᱜᱤᱫᱽᱨᱟᱹ ᱦᱚᱯᱚᱱ ᱱᱟᱯᱟᱭ ᱛᱮᱞᱮ ᱟᱬᱜᱚᱭᱮᱭᱟ, ᱟᱨ ᱵᱟᱠᱷᱟᱱ ᱵᱟᱠᱚ ᱡᱚᱛᱚᱱᱮᱭᱟ, ᱵᱟᱠᱚ ᱫᱷᱮᱭᱟᱱᱟᱭᱟ᱾ ᱤᱱᱟᱹᱠᱷᱟᱱ ᱟᱯᱱᱟᱨ ᱞᱮᱠᱟᱱ ᱨᱮᱸᱜᱮᱡ ᱚᱨᱮᱡ ᱦᱚᱲ ᱵᱚᱛᱚᱨᱚᱜ ᱜᱮᱭᱟᱢ, ᱱᱚᱛᱮ ᱦᱟᱹᱥᱩ ᱦᱟᱞᱟ ᱥᱩᱛᱟᱹ ᱨᱩᱣᱟᱹ ᱦᱟᱹᱥᱩ, ᱩᱱᱤ ᱵᱷᱟᱹᱭ ᱦᱟᱱᱛᱮ ᱱᱟᱛᱮ ᱵᱚᱱ ᱠᱩᱲᱟᱹᱣ ᱠᱩᱲᱤ ᱠᱟᱛᱮᱱ ᱵᱚᱲᱦᱮ ᱠᱟᱛᱮᱱ ᱥᱚᱨᱠᱟᱨ ᱰᱟᱠᱛᱚᱨ ᱠᱷᱟᱱᱟ ᱨᱮ ᱩᱱᱤ 1000 1500 ᱴᱟᱠᱟᱭ ᱮᱢᱮᱜᱼᱟ ᱟᱨ ᱟᱡ ᱮ ᱨᱟᱱ ᱚᱪᱚᱜ ᱠᱟᱱᱟ᱾ ᱡᱟᱦᱟᱸ ᱡᱮ ᱱᱚᱣᱟ ᱫᱚ ᱟᱹᱰᱤ ᱢᱟᱨᱟᱝ ᱜᱷᱳᱨ ᱟᱨ ᱚᱱᱱᱭᱟᱭ ᱦᱩᱭᱩᱜ ᱠᱟᱱᱟ᱾ ᱱᱚᱣᱟ ᱠᱷᱤᱞᱟᱯ ᱨᱮ ᱛᱮᱦᱮᱧ ᱢᱟᱥᱟ ᱟᱨᱢᱤ ᱢᱚᱪᱟᱭ ᱠᱷᱩᱞᱟᱹᱣ ᱟᱠᱟᱫᱼᱟ᱾ ᱟᱨ ᱱᱩᱠᱩ ᱦᱚᱥᱯᱤᱴᱟᱞ ᱵᱤᱨᱳᱫᱷ ᱨᱮ ᱡᱟᱦᱟᱸᱭ ᱠᱚ ᱯᱩᱭᱥᱟᱹ ᱠᱚ ᱠᱚᱠᱚᱭ ᱠᱟᱱᱟ ᱡᱳᱨ ᱡᱚᱵᱚᱨᱡᱚᱥᱛᱤ, ᱩᱱᱠᱩ ᱪᱮᱛᱟᱱ ᱨᱮ ᱠᱚᱰᱟ ᱠᱟᱨᱡᱟᱱᱩᱥᱴᱷᱟᱱ ᱤᱫᱤᱜ ᱢᱟ᱾ ᱚᱱᱟ ᱤᱫᱤ ᱠᱟᱛᱮ ᱛᱮᱦᱮᱧ ᱱᱚᱰᱮ ᱰᱮᱯᱩᱴᱤ ᱠᱚᱞᱮᱠᱴᱚᱨ ᱩᱱᱤ ᱪᱤᱴᱷᱤ ᱮᱢᱟ ᱠᱟᱱᱟ, ᱡᱟᱦᱟᱸᱭ ᱫᱚ ᱟᱵᱚ ᱢᱩᱠᱷᱭᱚ ᱡᱟᱦᱟᱸᱭ ᱪᱤᱠᱤᱛᱥᱟ ᱢᱮᱱᱟᱭᱟ ᱛᱟᱵᱚᱱ, ᱪᱤᱯ ᱰᱤᱥᱴᱨᱤᱠᱴ ᱢᱮᱰᱤᱠᱮᱞ ᱚᱯᱷᱤᱥᱟᱨ ᱵᱟᱨᱤᱯᱚᱫᱟ, ᱩᱱᱤ ᱴᱷᱮᱱ ᱪᱤᱴᱷᱤ ᱮᱢᱟ ᱠᱟᱱᱟ ᱟᱵᱚ ᱰᱮᱯᱩᱴᱤ ᱠᱚᱞᱮᱠᱴᱚᱨ ᱫᱟᱨᱟᱭ ᱛᱮ᱾ ᱟᱨ ᱢᱟᱥᱟ ᱟᱨᱢᱤ ᱯᱟᱦᱴᱟ ᱠᱷᱚᱱ ᱯᱩᱨᱟᱹ ᱯᱟᱹᱛᱭᱟᱹᱣ ᱢᱮᱱᱟᱜᱼᱟ ᱡᱮ ᱱᱚᱣᱟ ᱪᱮᱛᱟᱱ ᱨᱮ ᱮᱠᱥᱚᱱ ᱤᱫᱤᱜᱼᱟ ᱟᱨ ᱩᱱᱠᱩ ᱦᱚᱲ ᱠᱚ ᱪᱮᱛᱟᱱ ᱨᱮ ᱠᱟᱨᱣᱟᱭ ᱦᱩᱭᱩᱜ ᱢᱟ᱾ ᱟᱨ ᱦᱤᱡᱩᱜ ᱠᱟᱱ ᱫᱤᱱ ᱨᱮ ᱡᱩᱫᱤ ᱱᱚᱝᱠᱟ ᱜᱮ ᱟᱲᱟᱜ ᱜᱤᱰᱤ ᱜᱮ ᱦᱚᱥᱯᱤᱴᱟᱞ ᱛᱟᱦᱮᱱᱟ, ᱴᱟᱠᱟ ᱯᱩᱭᱥᱟᱹ ᱡᱳᱨ ᱡᱚᱵᱚᱨ ᱠᱚ ᱠᱚᱭ ᱠᱚᱣᱟ ᱟᱨ ᱪᱮᱫ ᱦᱚᱸ ᱮᱠᱥᱚᱱ ᱡᱩᱫᱤ ᱵᱟᱭ ᱤᱫᱤᱜᱼᱟ, ᱤᱱᱟᱹᱠᱷᱟᱱ ᱢᱟᱥᱟ ᱟᱨᱢᱤ ᱵᱚᱲᱦᱮ ᱟᱭ ᱱᱚᱣᱟ ᱞᱮᱠᱟᱱᱟᱜ ᱵᱟᱹᱲᱤᱡ ᱠᱟᱹᱢᱤ ᱵᱤᱨᱳᱫᱷ ᱨᱮ ᱦᱤᱡᱩᱜ ᱠᱟᱱ ᱫᱤᱱ ᱨᱮ ᱨᱳᱰ ᱨᱟᱥᱛᱟ ᱛᱮ ᱟᱬᱜᱚᱱ ᱞᱟᱹᱜᱤᱫ ᱮ ᱵᱚᱲᱦᱮ ᱫᱟᱲᱮᱭᱟᱜᱼᱟ᱾ ᱟᱨ ᱟᱥᱚᱜ ᱠᱟᱹᱱᱟᱹᱧ ᱟᱯᱮ ᱥᱟᱱᱟᱢ ᱧᱮᱧᱮᱞᱤᱭᱟᱹ ᱯᱮᱲᱟ ᱦᱚᱲ ᱠᱚᱦᱚᱸ ᱱᱚᱝᱠᱟᱱᱟᱜ ᱵᱟᱹᱲᱤᱡ ᱡᱩᱫᱤ ᱡᱟᱦᱟᱸ ᱨᱮᱯᱮ ᱧᱮᱧᱟᱢᱟ, ᱟᱯᱮ ᱦᱚᱸ ᱟᱣᱟᱡᱽ ᱮᱢ ᱯᱮ, ᱟᱨ ᱵᱟᱠᱷᱟᱱ ᱢᱟᱥᱟ ᱟᱨᱢᱤ ᱥᱟᱞᱟᱜ ᱡᱳᱜᱟᱡᱳᱜᱽ ᱠᱟᱛᱮᱫ ᱱᱚᱝᱠᱟᱱᱟᱜ ᱟᱵᱚᱨᱮᱱ ᱦᱚᱲ ᱦᱚᱯᱚᱱ ᱠᱚ ᱦᱟᱨᱠᱮᱛ ᱟᱨ ᱥᱟᱥᱮᱛ ᱟᱨ ᱥᱳᱥᱚᱱ ᱠᱷᱚᱱ ᱵᱚᱱ ᱵᱟᱧᱪᱟᱣ ᱠᱚᱣᱟ᱾ ᱱᱤᱭᱟᱹ ᱜᱮ ᱢᱩᱪᱟᱹᱫ ᱨᱮ ᱢᱮᱱ ᱠᱟᱛᱮᱫ ᱢᱟ ᱟᱹᱞᱤᱧ ᱵᱤᱫᱟᱹᱭ ᱞᱤᱧ ᱤᱫᱤᱭᱮᱫᱼᱟ᱾ ᱡᱚᱦᱟᱨ᱾